ᱢᱟ ᱱᱚᱛᱮ ᱵᱷᱩᱜᱟᱹᱜ, ᱤᱭᱟᱹ, ᱠᱩᱰᱤ ᱚᱱᱛᱮ ᱢᱟ᱾ ᱚᱱᱟ ᱚᱱᱠᱟ ᱜᱮ ᱢᱮᱱᱟᱜᱼᱟ, ᱠᱤᱱ ᱡᱚᱯᱚᱝᱟ ᱟᱫᱚ᱾ ᱦᱳᱭ᱾ ᱚᱱᱟ ᱢᱟ ᱥᱚᱝᱥᱟᱨ ᱨᱮ ᱢᱮᱱᱟᱜ ᱥᱮᱫᱟᱭ ᱠᱷᱚᱱ ᱚᱱᱟ ᱫᱚ᱾ ᱚᱠᱟᱨᱮ ᱞᱟᱥᱴ ᱨᱮ, ᱚᱠᱟᱨᱮ ᱡᱩᱫᱤ ᱯᱚᱛᱟᱢᱮ ᱟᱲᱟᱜ ᱦᱚᱪᱚ ᱠᱮᱫᱮ ᱠᱷᱟᱱ ᱟᱡᱟᱜ ᱵᱩᱞᱩ ᱡᱤᱞ ᱯᱟᱨᱟᱭ ᱜᱮᱫᱟᱜ ᱛᱟᱭᱟ᱾ ᱡᱟᱦᱟᱸ ᱞᱮᱠᱟᱨᱮ ᱱᱟᱹᱭ ᱦᱚᱲ ᱨᱮᱸᱜᱮᱡ ᱟᱞᱚᱢ ᱫᱚᱦᱚᱭᱮᱭᱟ᱾ ᱟᱫᱚ ᱚᱱᱮ ᱞᱟᱛᱟᱨ ᱫᱷᱟᱨᱟ ᱪᱮ? ᱞᱟᱛᱟᱨ ᱫᱚ ᱠᱮᱢᱮᱨᱟ᱾ ᱦᱚᱯᱚᱱ ᱠᱚ ᱪᱮᱫ ᱢᱮᱱᱟᱜ ᱠᱚᱣᱟ? ᱦᱮᱸ? ᱚᱠᱚᱭ ᱪᱟ ᱧᱟᱢ ᱮᱱᱟ? ᱱᱟ, ᱦᱳᱭ, ᱤᱭᱟᱹ ᱦᱳᱭ᱾ ᱜᱚᱰ ᱴᱟᱺᱰᱤ᱾ ᱵᱮᱥ, ᱵᱮᱥ, ᱵᱮᱥ᱾ ᱧᱮᱞ ᱠᱚᱢ, ᱧᱮᱞ ᱠᱚᱢ, ᱭᱟ, ᱥᱤ, ᱧᱮᱞ ᱠᱚᱢ, ᱭᱟ᱾ ᱥᱤ, ᱥᱤ, ᱧᱮᱞ ᱠᱚᱢ, ᱥᱤ, ᱧᱮᱞ ᱠᱚᱢ᱾ ᱫᱟᱬᱟ ᱵᱟᱲᱟᱭ ᱛᱚᱯᱟᱭ ᱢᱮ, ᱠᱟᱱᱟ᱾ ᱛᱚᱯᱟᱭ ᱢᱮ᱾ ᱦᱳᱭ᱾ ᱢᱮᱱᱟᱜ ᱠᱚᱣᱟ, ᱢᱮᱱᱟᱜ ᱠᱚᱣᱟ᱾ ᱪᱩᱞᱦᱟᱹ ᱠᱩᱰᱟᱹᱢ ᱨᱮ ᱩᱰᱤ ᱫᱟᱜ᱾ ᱚᱠᱟ ᱥᱮᱫ ᱱᱟ? ᱟᱹᱰᱤ ᱢᱟᱨᱟᱝ, ᱦᱳᱭ, ᱟᱹᱰᱤ ᱢᱟᱨᱟᱝ ᱛᱩᱠᱟᱹ ᱟᱠᱟᱫ, ᱵᱩᱡᱷᱟᱹᱣ᱾ ᱦᱚᱸ, ᱡᱮ ᱱᱚᱛᱮ ᱯᱟᱨᱚᱢ ᱦᱳᱭ, ᱯᱟᱨᱟ᱾ ᱱᱚᱜᱼᱚᱭ ᱢᱤᱫᱴᱟᱝ᱾ ᱟᱨ ᱟᱢ ᱫᱚ? ᱱᱚᱣᱟ ᱢᱤᱫᱴᱟᱝ, ᱱᱟᱦᱟᱜ ᱱᱟᱛᱮ ᱢᱤᱫᱴᱟᱝ ᱨᱩᱣᱟᱹᱲ ᱠᱟᱱᱟ, ᱢᱟᱲᱟᱝ ᱞᱟᱜ ᱤᱭᱟᱹ ᱞᱮᱢ, ᱦᱟᱱᱟ ᱱᱚᱣᱟ ᱢᱟᱲᱟᱝ ᱵᱚᱱ ᱪᱟᱵᱟ ᱞᱟᱹᱜᱤᱫ᱾ ᱤᱢᱟᱹᱧ ᱢᱮ ᱢᱟᱲᱟᱝ ᱭᱟ᱾ ᱤᱧ ᱡᱚᱢ ᱧᱚᱜ ᱨᱮᱜᱮ᱾ ᱱᱚᱣᱟ ᱵᱮᱥ ᱜᱮᱭᱟ᱾ ᱚᱠᱟᱨᱮ ᱪᱮᱫ ᱞᱮᱠᱟᱱᱟᱜ? ᱟᱹᱞᱤᱧ ᱫᱚᱞᱤᱧ ᱡᱚᱢ ᱟᱠᱟᱫ ᱮᱠᱮᱱ ᱤᱭᱟᱹ ᱦᱟᱸᱜ᱾ ᱤᱧ ᱢᱤᱫᱴᱟᱝ ᱦᱩᱰᱤᱧ ᱫᱷᱟᱨᱟ, ᱤᱧ ᱦᱩᱰᱤᱧ ᱫᱷᱟᱨᱟ᱾ ᱱᱚᱣᱟ ᱦᱟᱲᱟᱢᱟᱜ ᱯᱮ ᱮᱢᱟ ᱠᱟᱫᱤᱧᱟ ᱤᱧ ᱫᱚ᱾ ᱮᱠᱮᱱ ᱦᱟᱭᱨᱟ ᱞᱟᱝ ᱡᱚᱢ ᱟᱠᱟᱫᱟ᱾ ᱵᱟᱝ, ᱚᱱᱟ ᱫᱚ ᱵᱟᱨᱚ ᱫᱮᱥᱮ᱾ ᱢᱮᱱᱟᱜᱼᱟ, ᱢᱮᱱᱟᱜᱼᱟ, ᱢᱮᱱᱟᱜᱼᱟ᱾ ᱫᱟᱹᱲ ᱦᱟᱸᱜ ᱦᱤᱡᱩᱜ ᱛᱮ᱾ ᱟᱯᱮ ᱢᱟ ᱮᱰᱤ, ᱮᱰᱤ, ᱥᱟᱵᱮ, ᱥᱟᱵᱮ, ᱥᱟᱵᱮ᱾ ᱵᱟᱨᱭᱟ ᱠᱚ? ᱯᱮᱭᱟ ᱜᱮ, ᱯᱮᱭᱟ, ᱯᱮᱭᱟ᱾ ᱵᱟᱝ ᱭᱟ᱾ ᱩᱰᱤᱡ ᱫᱟᱭ ᱱᱟ ᱠᱚ᱾ ᱦᱳᱭ, ᱮᱢᱟᱜ ᱫᱮᱭᱟ, ᱵᱚᱦᱚᱜ ᱨᱮ᱾ ᱪᱩᱴᱠᱤ ᱥᱟᱞᱟᱜ ᱫᱮᱭᱟ᱾ ᱵᱚᱦᱚᱜ ᱨᱮ ᱪᱮᱫ ᱨᱮ ᱦᱚᱴᱚᱜ ᱨᱮ? ᱫᱟᱹᱲ ᱠᱮᱫ, ᱫᱟᱹᱲ ᱠᱮᱫ, ᱫᱟᱹᱲ ᱠᱮᱫ, ᱥᱟᱵᱮ, ᱫᱟᱹᱲ ᱮᱱᱟᱭᱟ᱾ ᱥᱟᱵᱮ ᱢᱮ᱾ ᱥᱟᱵᱮ ᱢᱮ᱾ ᱟᱯᱮᱭᱟᱜ ᱢᱚᱪᱟ ᱨᱮ᱾ ᱪᱩᱯᱤ ᱪᱟᱭᱞᱚᱢ ᱧᱮᱞ ᱞᱮᱢ᱾ ᱭᱟ, ᱭᱟ, ᱵᱚᱦᱚᱜ ᱨᱮᱜᱮ ᱥᱟᱵᱮ ᱢᱮ᱾ ᱟᱯᱮᱭᱟᱜ ᱚᱸᱰᱮ ᱫᱚ ᱢᱚᱪᱟ ᱛᱟᱭ ᱢᱚᱪᱟ ᱨᱮᱦᱚᱸ ᱥᱟᱵᱮ ᱢᱮ᱾ ᱵᱟᱲᱚ, ᱪᱮᱞᱮᱭᱟ? ᱪᱮᱞᱮᱭᱟ, ᱪᱮᱞᱮᱭᱟ? ᱢᱟ ᱥᱟᱵᱮ ᱢᱮ, ᱦᱟᱱᱟ ᱦᱟᱱᱛᱮ, ᱦᱳᱭ᱾ ᱞᱩᱛᱩᱨ ᱨᱮ ᱥᱟᱵᱮ ᱢᱮ, ᱯᱮᱱᱴᱚᱨ ᱨᱮᱢ ᱥᱮ᱾ ᱯᱮᱱᱴᱚᱨ ᱨᱮ᱾ ᱯᱟᱝᱠᱮ ᱢᱮ, ᱞᱩᱛᱩᱨ ᱯᱟᱝᱠᱮ ᱢᱮ᱾ ᱥᱟᱵ ᱠᱟᱛᱮ ᱦᱟᱱᱛᱮ ᱨᱮ ᱛᱟᱣᱟᱜ ᱜᱚᱫ ᱠᱟᱜ ᱢᱮ᱾ ᱦᱩᱰᱤᱧ ᱜᱮᱭᱟ ᱱᱩᱭ ᱫᱚ᱾ ᱦᱮᱸ, ᱦᱩᱰᱤᱧ ᱠᱟᱱᱟᱭᱟ᱾ ᱟᱫᱮ᱾ ᱱᱤ ᱛᱟᱨᱟ᱾ ᱦᱟᱯᱮ, ᱦᱟᱯᱮ, ᱮᱸᱜᱟᱛᱮ, ᱮᱸᱜᱟᱛᱮ ᱥᱟᱺᱰᱤ ᱠᱟᱱᱟᱭ᱾ ᱧᱟᱢ ᱠᱮᱫᱟᱞᱮ᱾ ᱮᱸᱜᱟ ᱠᱟᱱᱟᱭ᱾ ᱚᱸᱰᱮ᱾ ᱩᱱᱤ ᱪᱤᱞᱤ ᱦᱟᱹᱠᱩ ᱠᱚ ᱪᱮ ᱵᱟᱝ? ᱢᱤᱫᱴᱤᱡ ᱜᱮ ᱢᱮᱱᱟᱭᱟ ᱯᱟᱞᱮᱱ᱾ ᱵᱷᱩᱜᱟᱹᱜ ᱭᱟ, ᱪᱷᱩᱴᱠᱤ ᱥᱟᱞᱟᱜ᱾ ᱦᱮᱸ? ᱢᱤᱫᱴᱤᱡ ᱜᱮ ᱛᱟᱦᱮᱸ ᱠᱚᱜᱼᱟ᱾ ᱱᱚᱰᱮ ᱛᱤᱱᱟᱹᱜ ᱛᱟᱦᱮᱱᱟ? ᱢᱤᱫᱴᱤᱡ ᱜᱮ ᱛᱟᱦᱮᱱᱟ᱾ ᱩᱰᱤ ᱠᱚᱴᱟ ᱜᱮ ᱠᱚᱴᱟᱜ ᱠᱟᱱᱟ ᱢᱟᱱᱛᱮ᱾ ᱜᱩᱰᱩ ᱡᱤᱞ ᱯᱨᱟ᱾ ᱩᱰᱤ ᱠᱚᱴᱟ ᱜᱮ᱾ ᱥᱚ ᱠᱤᱫᱤᱧᱟ ᱜᱩᱰᱩ ᱡᱤᱞ ᱟᱹᱣᱨᱤ ᱠᱷᱟᱸᱡᱚ ᱨᱮᱜᱮ ᱢᱟᱱᱰᱤ᱾ ᱟᱵᱚ ᱠᱚᱴᱟ ᱠᱚᱴᱟ ᱜᱮᱵᱚᱱ ᱩᱛᱩᱭᱟ ᱢᱟᱱᱛᱮ᱾ ᱯᱚᱠᱟ ᱢᱟ ᱱᱟᱦᱟᱜ ᱜᱮ ᱢᱟᱱᱮ᱾ ᱢᱟ, ᱨᱚᱝᱜᱚᱭᱮᱱᱟ, ᱢᱚᱥᱞᱟ ᱛᱟᱵᱚᱱ ᱨᱚᱝᱜᱚᱭᱮᱱᱟ ᱱᱟᱦᱟᱜ᱾ ᱳᱦᱳ᱾ ᱪᱮᱫ ᱞᱮᱠᱟᱭ ᱧᱮᱞ ᱜᱚᱫ ᱱᱟ, ᱥᱤᱵᱤᱞ ᱜᱮ ᱧᱮᱞᱟ᱾ ᱟᱨ ᱵᱤᱞᱟᱹᱛᱤ ᱛᱟᱵᱚᱱ ᱫᱚ ᱚᱠᱟᱭᱮᱱᱟ? ᱦᱟᱱᱮ ᱦᱟᱱᱮ ᱢᱮᱱᱟᱜᱼᱟ ᱵᱟᱛᱮ᱾ ᱚᱲᱟᱜ ᱨᱮ ᱪᱮᱫ ᱤᱭᱟᱹ ᱚᱠᱟᱭᱮᱱᱟ? ᱤᱭᱟᱹ, ᱜᱩᱲᱠᱷᱩ? ᱦᱳᱭ, ᱟᱹᱜᱩᱭᱮᱫᱼᱟ ᱞᱤᱧ᱾ ᱥᱟᱥᱟᱝ ᱠᱚᱢ᱾ ᱵᱩᱞᱩᱝ ᱚᱠᱟᱨᱮ? ᱟᱨ ᱵᱩᱞᱩᱝ ᱫᱚ ᱢᱚᱫᱷᱩᱥᱩᱫᱚᱱ ᱫᱟᱥ ᱛᱟᱞᱮ ᱚᱠᱟᱭᱮᱱᱟ? ᱚᱠᱟᱭᱮᱱᱟ ᱢᱚᱫᱷᱩᱥᱩᱫᱚᱱ ᱫᱟᱥ? ᱱᱚᱰᱮ ᱵᱟᱹᱱᱩᱜᱼᱟ, ᱚᱱᱛᱮ ᱨᱮᱜᱮ ᱦᱮᱱᱟᱜᱼᱟ᱾ ᱞᱟᱴᱷᱟ ᱜᱮ ᱠᱚᱲᱟ ᱥᱤᱵᱤᱞᱟ ᱵᱩᱡᱷᱟᱹᱣ, ᱞᱟᱴᱷᱟ ᱧᱚᱜᱚᱜ ᱢᱟ᱾